ᱢᱟ ᱨᱚᱡᱚᱱᱤ ᱢᱟᱹᱭ ᱢᱟᱧ ᱛᱟᱺᱜᱤ ᱠᱟᱫᱮᱭᱟ, ᱛᱤᱱ ᱥᱚᱢᱚᱭ ᱦᱤᱡᱩᱜᱼᱟᱭ ᱩᱱᱤ ᱫᱚ? ᱩᱱᱤ ᱦᱮᱡ ᱞᱮᱱᱠᱷᱟᱱ ᱟᱹᱞᱤᱧ ᱞᱤᱧ ᱪᱟᱞᱟᱜ ᱟᱹᱞᱤᱧ᱾ ᱴᱷᱤᱠ ᱜᱮᱭᱟ, ᱠᱤᱪᱷᱩ ᱜᱷᱟᱹᱲᱤᱡ ᱤᱧ ᱛᱟᱺᱜᱤ ᱠᱟᱭ ᱞᱮᱜᱮ ᱛᱚᱵᱮ ᱠᱷᱟᱱ ᱤᱧ ᱫᱚ᱾ ᱮᱫᱤ, ᱟᱫᱚ ᱛᱤ ᱨᱮᱫᱚᱢ ᱦᱮᱡ ᱟᱠᱟᱱᱟ? ᱮᱱᱟᱝ ᱨᱤᱧ ᱥᱮᱴᱮᱨ ᱟᱠᱟᱱᱟ ᱤᱧ ᱢᱟ᱾ ᱦᱳᱭ᱾ ᱚ ᱦᱚᱸ᱾ ᱮᱫᱤ, ᱤᱧ ᱢᱟᱧ ᱟᱸᱡᱚᱢ ᱞᱮᱫᱼᱟ ᱪᱮᱛᱟ ᱟᱯᱮ ᱤᱛᱩᱱ ᱟᱥᱲᱟ ᱨᱮᱢᱟ ᱯᱷᱩᱴᱟᱹᱣ ᱥᱟᱹᱲᱤ ᱵᱟᱸᱫᱮ ᱠᱟᱛᱮ ᱪᱮᱛᱟ ᱠᱚ ᱪᱟᱞᱟᱜ ᱟᱠᱚ? ᱮᱱᱟ ᱦᱳᱭᱱᱟ᱾ ᱤᱧ ᱢᱟ ᱱᱟ ᱫᱤᱱ ᱟᱞᱮ ᱱᱤᱛᱚᱜ ᱤᱛᱩᱱ ᱟᱥᱲᱟᱧ ᱪᱟᱞᱟᱜᱼᱟ ᱥᱮ, ᱦᱳᱭ᱾ ᱚᱞ ᱪᱤᱠᱤ ᱞᱟᱹᱜᱤᱫ, ᱮᱱᱠᱷᱟᱱ ᱫᱚ ᱫᱤᱱ ᱜᱮ ᱯᱷᱩᱴᱟᱹ ᱥᱟᱹᱲᱤ ᱵᱟᱸᱫᱮ ᱦᱟᱛᱤᱧ ᱪᱟᱞᱟᱜᱼᱟ᱾ ᱟᱫᱚ ᱛᱮᱦᱮᱧ ᱢᱟ ᱰᱨᱮᱥ ᱦᱚᱨᱚᱜ ᱠᱟᱱᱟᱢ᱾ ᱮᱱᱟ ᱪᱮᱫ ᱤᱧ ᱞᱟᱹᱭᱟᱢᱟ, ᱮᱱᱟ ᱛᱮᱦᱮᱧ ᱢᱟ ᱤᱧ ᱢᱟ ᱤᱛᱩᱱ ᱟᱥᱲᱟᱧ ᱪᱟᱞᱟᱜ ᱞᱟᱹᱜᱤᱫ, ᱚᱱᱟ ᱠᱷᱟᱹᱛᱤᱨ ᱛᱮ ᱤᱧ ᱢᱟ ᱤᱧᱟᱹᱜ ᱯᱷᱩᱴᱟᱹ ᱥᱟᱹᱲᱤᱧ ᱚᱫᱟ ᱟᱠᱟᱫ᱾ ᱤᱧᱤᱧ ᱵᱷᱟᱹᱵᱤ ᱠᱮᱜᱼᱟ ᱪᱟᱞᱟᱜ ᱥᱚᱢᱚᱭ ᱛᱮᱫᱚ ᱪᱮᱫ ᱪᱚᱝ ᱨᱚᱦᱚᱲᱚᱜᱼᱟ, ᱚᱱᱟ ᱠᱷᱟᱹᱛᱤᱨ ᱥᱮᱛᱟᱜ ᱨᱮ ᱤᱧ ᱫᱚᱧ ᱚᱫᱟ ᱟᱠᱟᱫᱼᱟ᱾ ᱚ ᱦᱚᱸ᱾ ᱟᱫᱚ ᱢᱟᱱᱮ ᱦᱟᱱᱮ ᱵᱟᱝ ᱨᱚᱦᱚᱲ ᱟᱠᱟᱱ ᱛᱤᱧᱟᱹ᱾ ᱚ ᱦᱚᱸ᱾ ᱟᱫᱚ ᱚᱱᱟ ᱠᱷᱟᱹᱛᱤᱨ ᱱᱚᱜᱼᱚᱭ ᱰᱨᱮᱥ ᱟᱛᱮᱧ ᱦᱮᱡ ᱟᱠᱟᱱᱟ᱾ ᱟᱫᱚ ᱪᱟᱞᱟᱜ ᱟᱞᱟᱝ ᱥᱮ ᱫᱟᱹᱭ? ᱮᱱᱟ ᱯᱷᱩᱴᱟᱹ ᱥᱟᱹᱲᱤ ᱤᱫᱤ ᱪᱟᱵᱟ ᱟᱠᱟᱫ ᱛᱟᱢᱟ ᱟᱢ ᱟᱭᱳ ᱵᱟ? ᱥᱟᱯᱷᱟ ᱞᱮᱫ ᱛᱟᱦᱮᱸᱫ ᱤᱧ, ᱩᱱᱤ ᱢᱟ ᱡᱚᱛᱚᱭ ᱤᱫᱤ ᱪᱟᱵᱟ ᱠᱮᱫ ᱛᱤᱧᱟ᱾ ᱮᱱᱟ ᱚᱠᱟ ᱥᱮᱱᱮ ᱪᱟᱞᱟᱣ ᱟᱠᱟᱱᱟ ᱟᱢ ᱟᱭᱳ? ᱮᱱᱟ ᱢᱟᱢᱚ ᱚᱲᱟᱜ᱾ ᱚ ᱦᱚᱸ, ᱛᱚᱵᱮ ᱠᱷᱟᱱ ᱴᱷᱤᱠ ᱜᱮᱭᱟ, ᱛᱮᱦᱮᱧ ᱫᱚ ᱵᱟᱞᱟᱝ ᱪᱟᱞᱟᱜᱼᱟ, ᱵᱟᱝᱠᱷᱟᱱ ᱛᱮᱦᱮᱧ ᱫᱚᱞᱟᱝ ᱨᱩᱣᱟᱹᱲ ᱡᱚᱝᱟᱜᱼᱟ ᱚᱲᱟᱜ ᱛᱮ᱾ ᱨᱩᱣᱟᱹᱲ ᱡᱚᱝᱟᱜᱼᱟ ᱞᱟᱝ᱾ ᱪᱚᱞᱚ ᱛᱚᱵᱮ ᱠᱷᱟᱱ ᱞᱟᱝ ᱪᱟᱞᱟᱣ ᱡᱚᱝᱟᱜᱼᱟ ᱛᱮᱦᱮᱧ᱾ ᱪᱚᱞᱚ᱾ ᱟᱫᱚ ᱛᱮᱦᱮᱧ ᱫᱚ ᱟᱢ ᱦᱚᱸ ᱰᱨᱮᱥ ᱛᱮᱢ ᱦᱮᱡ ᱟᱠᱟᱱᱟ, ᱤᱧ ᱦᱚᱸ ᱰᱨᱮᱥ ᱠᱟᱛᱮᱧ ᱦᱮᱡ ᱟᱠᱟᱱᱟ᱾ ᱦᱮᱸ ᱜᱮ᱾ ᱟᱫᱚ ᱟᱢᱟᱜ ᱯᱷᱩᱴᱟᱹᱣ ᱥᱟᱹᱲᱤ ᱢᱟᱠᱚ ᱟᱢᱟᱜ ᱠᱚ ᱤᱫᱤ ᱟᱠᱟᱫ ᱛᱟᱢᱟ, ᱤᱧᱟᱹᱜ ᱢᱟ ᱚᱫᱟ ᱟᱠᱟᱱ ᱛᱤᱧᱟ᱾ ᱛᱚᱵᱮ ᱠᱷᱟᱱ ᱴᱷᱤᱠ ᱜᱮᱭᱟ, ᱟᱫᱚ ᱛᱮᱦᱮᱧ ᱫᱚ ᱨᱩᱣᱟᱹᱲ ᱡᱚᱝᱟᱜᱼᱟ ᱞᱟᱝ, ᱚᱲᱟᱜ ᱛᱮᱞᱟᱝ ᱨᱩᱣᱟᱹᱲ ᱡᱚᱝᱟᱜᱼᱟ᱾ ᱨᱩᱣᱟᱹᱲ ᱡᱚᱝᱟᱜᱼᱟ ᱞᱟᱝ, ᱟᱫᱚ ᱜᱟᱯᱟ ᱱᱤᱭᱟᱹ ᱱᱚᱜᱼᱚ ᱱᱚᱝᱠᱟ ᱚᱠᱛᱚ ᱨᱮ ᱱᱚᱰᱮ ᱥᱮᱴᱮᱨᱚᱜ ᱢᱮ, ᱦᱳᱭ᱾ ᱚ, ᱦᱳᱭ, ᱦᱳᱭ᱾ ᱟᱫᱚ ᱤᱧ ᱪᱮᱫ ᱤᱧ ᱞᱟᱹᱭᱮᱫ ᱛᱟᱦᱮᱸᱫ, ᱟᱢ ᱢᱟ ᱢᱟᱨᱮᱱᱤᱡ ᱠᱟᱱᱟᱢ, ᱟᱫᱚ ᱦᱳᱭ ᱱᱟ, ᱩᱱᱤ ᱢᱟᱪᱮᱫ ᱫᱚ ᱯᱚᱴᱟᱣ ᱜᱚᱫ ᱠᱟᱭᱟ ᱟᱞᱟᱝ ᱫᱚ᱾ ᱯᱚᱴᱟᱣᱮᱭᱟᱞᱟᱝ᱾ ᱯᱚᱴᱟᱣ ᱜᱚᱫ ᱠᱟᱭᱟᱞᱟᱝ᱾ ᱚᱱᱟ ᱫᱚ ᱜᱟᱯᱟ ᱦᱤᱡᱩᱜ ᱢᱮ, ᱟᱞᱟᱝ ᱵᱟᱱᱟ ᱦᱚᱲ ᱛᱮ ᱤᱛᱩᱱ ᱟᱥᱲᱟ ᱪᱟᱞᱟᱜ ᱟᱞᱟᱝ᱾ ᱚᱱᱟ ᱯᱷᱩᱴᱟᱹ ᱥᱟᱹᱲᱤ ᱵᱟᱸᱫᱮ ᱠᱟᱛᱮ ᱦᱤᱡᱩᱜ ᱢᱮ, ᱞᱟᱝ ᱪᱟᱞᱟᱜᱼᱟ᱾ ᱦᱳᱭ᱾ ᱪᱟᱞᱟᱜ ᱟᱞᱟᱝ ᱛᱚᱵᱮ᱾ ᱞᱟᱝ ᱪᱟᱞᱟᱜᱼᱟ᱾ ᱛᱚᱵᱮ ᱠᱷᱟᱱ ᱱᱤᱛᱚᱜ ᱫᱚᱞᱟᱝ ᱪᱟᱞᱟᱣ ᱡᱚᱝᱟᱜᱼᱟ᱾ ᱜᱟᱯᱟ ᱴᱷᱤᱠ ᱱᱤᱭᱟᱹ ᱚᱠᱛᱚ ᱵᱮᱲᱟ ᱨᱮ ᱟᱢ ᱫᱚ ᱥᱮᱴᱮᱨᱚᱜ ᱢᱮ, ᱵᱩᱡᱷᱟᱹᱣ ᱠᱮᱜᱼᱟ? ᱦᱳᱭ᱾ ᱪᱚᱞᱚ ᱛᱚᱵᱮ ᱠᱷᱟᱱ ᱞᱟᱝ ᱪᱟᱞᱟᱜᱼᱟ᱾ ᱪᱚᱞᱚ, ᱪᱚᱞᱚ᱾ ᱡᱚᱦᱟᱨ ᱜᱮ ᱢᱟᱪᱮᱫ ᱜᱚᱢᱠᱮ᱾ ᱡᱚᱦᱟᱨ ᱜᱮ᱾ ᱛᱮᱦᱮᱧ ᱫᱚ ᱱᱚᱜᱼᱚ ᱱᱚᱝᱠᱟ, ᱛᱮᱦᱮᱧ ᱫᱚ ᱚᱛ ᱨᱮᱜᱮ ᱛᱟᱵᱚ᱾ ᱟᱨ ᱪᱤᱭᱟᱹᱨ ᱠᱚ, ᱤᱭᱟᱹ ᱠᱚᱢᱟ ᱡᱷᱚᱛᱚ ᱚᱱᱟ ᱫᱟᱜ ᱛᱮ ᱡᱷᱚᱛᱚ ᱚᱫᱟ ᱪᱟᱵᱟ ᱟᱠᱟᱱᱟ᱾ ᱚᱱᱟᱛᱮ ᱛᱮᱦᱮᱧ ᱫᱚ ᱚᱛ ᱠᱚᱨᱮ ᱜᱮ ᱛᱮᱦᱮᱧ ᱫᱚᱵᱚᱱ ᱡᱟᱭᱜᱟ ᱛᱟᱵᱚᱱ ᱫᱚ᱾ ᱦᱳᱭ, ᱛᱚᱵᱮ ᱠᱷᱟᱱ᱾ ᱢᱟᱱᱮ ᱟᱡ ᱦᱚᱸ ᱢᱟᱱᱮ ᱪᱤᱠᱤ ᱚᱞᱚᱜ ᱪᱮᱫ ᱥᱟᱱᱟᱭᱮ ᱠᱟᱱᱟ᱾ ᱦᱳᱭ, ᱪᱤᱠᱤ ᱚᱞᱚᱜ ᱥᱮᱫ ᱪᱮᱫ ᱥᱟᱱᱟᱭᱮ ᱠᱟᱱᱟ᱾ ᱟᱫᱚ ᱛᱟᱦᱚᱞᱮ ᱥᱚᱡᱚᱱᱤ ᱵᱤᱴᱤ ᱟᱨ ᱨᱚᱡᱚᱱᱤ ᱵᱤᱴᱤ᱾ ᱦᱳᱭ, ᱢᱟᱪᱮᱫ ᱜᱚᱢᱠᱮ᱾ ᱟᱪᱪᱷᱟ, ᱴᱷᱤᱠ ᱜᱮᱭᱟ᱾ ᱟᱨ ᱟᱵᱚ ᱤᱛᱩᱱ ᱟᱥᱲᱟ ᱵᱤᱱ ᱧᱮᱞᱮᱫᱼᱟ, ᱱᱤᱥᱚᱱ ᱱᱤᱥᱚᱱ ᱜᱮ ᱧᱮᱞᱚᱜ ᱠᱟᱱᱟ᱾ ᱦᱳᱭ᱾ ᱛᱟᱦᱚᱞᱮ ᱟᱹᱵᱤᱱ ᱨᱚᱡᱚᱱᱤ ᱵᱤᱴᱤ ᱟᱨ ᱥᱚᱡᱚᱱᱤ ᱵᱤᱴᱤ, ᱡᱩᱫᱤ ᱟᱹᱵᱤᱱ ᱡᱩᱫᱤ ᱵᱤᱱ ᱱᱚᱣᱟ ᱤᱛᱩᱱ ᱟᱥᱲᱟ, ᱱᱚᱣᱟ ᱠᱟᱱ ᱱᱤᱥᱚᱱ ᱟᱠᱟᱱ ᱤᱛᱩᱱ ᱟᱥᱲᱟ, ᱚᱠᱟ ᱞᱮᱠᱟᱛᱮ ᱵᱚᱱ ᱡᱚᱢᱚᱠ ᱨᱩᱣᱟᱹᱲᱟ, ᱚᱱᱟ ᱫᱚ ᱟᱹᱵᱤᱱ ᱜᱮ ᱞᱟᱹᱭ ᱛᱟᱵᱚᱱ ᱵᱤᱱ ᱢᱟᱥᱮ᱾ ᱦᱳᱭ ᱢᱟᱪᱮᱫ ᱜᱚᱢᱠᱮ, ᱟᱹᱞᱤᱧ ᱢᱟ ᱛᱮᱦᱮᱧ ᱜᱮ ᱟᱹᱞᱤᱧ ᱵᱟᱱᱟ ᱦᱚᱲ ᱞᱤᱧ ᱦᱮᱡ ᱟᱠᱟᱱᱟ᱾ ᱦᱳᱭ, ᱦᱳᱭ᱾ ᱜᱟᱯᱟ ᱠᱷᱚᱱ ᱟᱨᱚ ᱠᱚ ᱵᱟᱲᱟᱭᱟᱠᱚ, ᱠᱟᱹᱴᱤᱡ ᱠᱟᱹᱴᱤᱡ ᱛᱮ, ᱠᱟᱹᱴᱤᱡ ᱠᱟᱹᱴᱤᱡ ᱛᱮ ᱟᱨᱚ ᱠᱚ ᱦᱤᱡᱩᱜ ᱟᱠᱚ᱾ ᱪᱮᱫᱟᱜ ᱥᱮ ᱱᱤᱥᱚᱱ ᱟᱠᱟᱱ ᱤᱛᱩᱱ ᱟᱥᱲᱟ ᱟᱨᱚ ᱪᱚᱢᱚᱠ ᱨᱩᱣᱟᱹᱲᱚᱜ ᱛᱟᱵᱚᱱᱟ᱾ ᱟᱪᱪᱷᱟ, ᱛᱟᱦᱚᱞᱮ ᱢᱟ ᱟᱹᱰᱤ ᱱᱟᱯᱟᱭ ᱠᱟᱛᱷᱟ᱾ ᱛᱟᱦᱚᱞᱮ ᱥᱚᱡᱚᱱᱤ ᱵᱤᱴᱤ ᱟᱨ ᱨᱚᱡᱚᱱᱤ ᱵᱤᱴᱤ, ᱠᱟᱛᱷᱟ ᱪᱮᱫ ᱤᱧ ᱞᱟᱹᱭᱮᱫ ᱠᱟᱱ ᱛᱟᱦᱮᱸᱫ? ᱟᱨ ᱵᱟᱝᱠᱷᱟᱱ ᱡᱟᱦᱟᱸ ᱜᱮ ᱢᱟᱲᱟᱝ ᱠᱚᱨᱮ ᱵᱚ ᱪᱮᱢᱮᱫ ᱟᱠᱟᱱᱟ ᱵᱚᱱ, ᱚᱱᱟ ᱠᱚᱜᱮ ᱛᱮᱦᱮᱧ ᱫᱚ ᱚᱸᱰᱮ ᱠᱷᱚᱱ ᱜᱮ ᱫᱩᱥᱨᱟᱹ ᱵᱚᱱ ᱢᱟᱲᱟᱝ ᱥᱮᱫ ᱵᱚᱱ ᱞᱟᱜᱟ ᱤᱫᱤᱭᱟ᱾ ᱦᱚᱸ, ᱢᱟᱪᱮᱫ ᱜᱚᱢᱠᱮ᱾ ᱟᱪᱪᱷᱟ, ᱱᱤᱛᱚᱜ ᱢᱟ ᱨᱚᱡᱚᱱᱤ ᱵᱤᱴᱤ ᱢᱟ ᱱᱟᱣᱟ ᱜᱮ ᱛᱟᱵᱚᱱᱟ᱾ ᱦᱳᱭ, ᱦᱳᱭ᱾ ᱛᱤᱱᱟᱹᱜ ᱜᱟᱱ ᱦᱟᱸᱜ ᱠᱟᱹᱴᱤᱡ ᱱᱟᱥᱮᱱᱟᱜ ᱦᱩᱱᱟᱹᱝ ᱟᱵᱚ ᱪᱤᱠᱤ ᱛᱮ ᱡᱟᱦᱟᱸ ᱜᱮ ᱦᱟᱸᱜ ᱢᱮᱱᱟᱜᱼᱟ, ᱚᱱᱟ ᱜᱮ ᱠᱟᱹᱡ ᱞᱤᱧ ᱞᱟᱹᱭ ᱟᱹᱠᱤᱱᱟ᱾ ᱡᱩᱫᱤ ᱚᱱᱟ ᱠᱚᱵᱤᱱ ᱵᱟᱲᱟᱭ ᱠᱷᱟᱱ ᱢᱟ ᱱᱟᱯᱟᱭ ᱜᱮ᱾ ᱟᱫᱚ ᱤᱱᱟᱹ ᱯᱚᱨᱮ ᱦᱟᱸᱜ ᱟᱫᱚ ᱢᱟᱲᱟᱝ ᱥᱮᱫ ᱵᱚᱱ ᱪᱟᱞᱟᱜᱼᱟ᱾ ᱦᱚᱸ, ᱢᱟᱪᱮᱫ ᱜᱚᱢᱠᱮ᱾ ᱴᱷᱤᱠ ᱜᱮᱭᱟ᱾ ᱛᱟᱦᱞᱮ ᱨᱚᱡᱚᱱᱤ ᱵᱤᱴᱤ, ᱦᱚᱸ, ᱟᱫᱚ ᱢᱟᱪᱮᱫ ᱜᱚᱢᱠᱮ᱾ ᱟᱹᱵᱤᱱ ᱫᱚ ᱯᱩᱨᱟᱹ ᱵᱤᱱ ᱱᱟᱣᱟ ᱩᱛᱟᱹᱨ ᱜᱮᱭᱟ ᱥᱮ ᱚᱠᱟ ᱠᱚᱨᱮ, ᱚᱠᱟ ᱤᱛᱩᱱ ᱟᱥᱲᱟ ᱠᱚᱵᱤᱱ ᱥᱮᱱ ᱵᱟᱲᱟ ᱟᱠᱟᱱᱟ? ᱵᱟᱝᱟ, ᱟᱹᱞᱤᱧ ᱫᱚᱞᱤᱧ ᱱᱟᱣᱟ ᱜᱮᱭᱟᱞᱤᱧ᱾ ᱯᱩᱨᱟᱹ ᱵᱤᱱ ᱱᱟᱣᱟ ᱩᱛᱟᱹᱨ ᱜᱮᱭᱟ? ᱱᱟᱣᱟ ᱩᱛᱟᱹᱨ ᱜᱮᱭᱟᱞᱤᱧ᱾ ᱟᱪᱪᱷᱟ᱾ ᱥᱚᱡᱚᱱᱤ ᱵᱤᱴᱤ, ᱦᱚᱸ, ᱢᱟᱪᱮᱫ ᱜᱚᱢᱠᱮ᱾ ᱛᱟᱦᱞᱮ ᱟᱹᱞᱤᱧ ᱟᱹᱵᱤᱱ ᱠᱟᱹᱡ ᱫᱟᱭᱤᱛᱛᱚ ᱞᱤᱧ ᱮᱢᱟ ᱵᱤᱱ ᱠᱟᱱᱟ, ᱛᱮᱦᱮᱧ ᱞᱤᱧ ᱞᱟᱹᱭ ᱟᱹᱠᱤᱱᱟ᱾ ᱟᱨ ᱤᱱᱟᱹ ᱯᱚᱨᱮ ᱫᱚ ᱦᱟᱸᱜ ᱚᱲᱟᱜ ᱠᱚᱨᱮ, ᱚᱲᱟᱜ ᱛᱟᱯᱮ ᱫᱚ ᱛᱤᱱᱟᱹᱜ ᱥᱟᱺᱜᱤᱧ ᱥᱟᱺᱜᱤᱧᱟ? ᱡᱟᱹᱥᱛᱤ ᱥᱟᱺᱜᱤᱧ ᱫᱚ ᱵᱟᱝᱟ᱾ ᱦᱚᱸ᱾ ᱥᱩᱯᱩᱨ ᱜᱮ ᱛᱟᱞᱮᱭᱟ ᱟᱞᱮᱭᱟᱜ ᱫᱚ᱾ ᱥᱩᱯᱩᱨ ᱜᱮ ᱛᱟᱯᱮᱭᱟ? ᱦᱳᱭ, ᱢᱟᱪᱮᱫ᱾ ᱦᱳᱭ, ᱢᱟᱱᱮ ᱢᱤᱫᱴᱮᱱ ᱴᱚᱞᱟ ᱨᱮᱜᱮ ᱛᱚ? ᱦᱳᱭ᱾ ᱦᱳᱭ᱾ ᱛᱟᱦᱞᱮ ᱢᱟ ᱱᱟᱯᱟᱭ ᱠᱟᱛᱷᱟ᱾ ᱟᱪᱪᱷᱟ, ᱥᱚᱡᱚᱱᱤ ᱵᱤᱴᱤ, ᱛᱟᱦᱞᱮ ᱴᱷᱤᱠ ᱜᱮᱭᱟ, ᱛᱮᱦᱮᱧ ᱫᱚ ᱢᱟᱱᱮ ᱨᱚᱡᱚᱱᱤ ᱵᱤᱴᱤ ᱟᱵᱚ ᱪᱤᱠᱤ ᱟᱲᱟᱝ ᱨᱮᱱᱟᱜ ᱠᱟᱹᱴᱤᱡ ᱞᱤᱧ ᱞᱟᱹᱭ ᱟᱹᱠᱤᱱᱟ᱾ ᱞᱟᱹᱭ ᱠᱟᱛᱮ ᱟᱫᱚ ᱚᱱᱟ ᱜᱮ ᱦᱟᱸᱜ ᱠᱤᱱ ᱪᱮᱫ ᱟᱹᱜᱩᱭᱟᱠᱤᱱ᱾ ᱟᱪᱪᱷᱟ, ᱴᱷᱤᱠ ᱜᱮᱭᱟ᱾ ᱛᱟᱦᱞᱮ ᱨᱚᱡᱚᱱᱤ ᱵᱤᱴᱤ, ᱛᱟᱦᱞᱮ ᱛᱮᱦᱮᱧ ᱟᱵᱚ ᱪᱤᱠᱤ ᱟᱲᱟᱝ ᱨᱮᱱᱟᱜ ᱢᱟᱱᱮ ᱚᱱᱟ ᱨᱮᱱᱟᱜ ᱦᱟᱸᱜ ᱛᱤᱱᱟᱹᱜ ᱡᱟᱦᱟᱸ ᱜᱮ ᱦᱟᱸᱜ ᱟᱵᱚ ᱢᱮᱱᱟᱜ ᱛᱟᱵᱚᱱᱟ ᱚᱠᱠᱷᱚᱨ, ᱚᱱᱟ ᱠᱚ ᱦᱳᱭ, ᱟᱫᱷᱟ ᱞᱤᱧ ᱚᱞ ᱟᱹᱵᱤᱱᱟ, ᱚᱱᱟ ᱦᱟᱸᱜ ᱪᱮᱫ ᱠᱟᱛᱮ ᱦᱟᱸᱜ ᱫᱚᱥᱨᱟ ᱯᱟᱹᱨᱤ ᱛᱮ ᱦᱤᱡᱩᱜ ᱵᱤᱱ᱾ ᱦᱳᱭ, ᱦᱳᱭ᱾ ᱟᱪᱪᱷᱟ, ᱴᱷᱤᱠ ᱜᱮᱭᱟ᱾ ᱦᱳᱭ, ᱦᱳᱭ᱾ ᱟᱪᱪᱷᱟ, ᱴᱷᱤᱠ ᱜᱮᱭᱟ᱾ ᱛᱟᱦᱚᱞᱮ ᱯᱨᱚᱛᱷᱚᱢ ᱨᱮᱫᱚ ᱢᱮᱱᱟᱜᱼᱟ, ᱞᱟᱹᱭ ᱵᱤᱱ, ᱚ᱾ ᱚ᱾ ᱛᱟᱯᱚᱨᱮ ᱚᱛ᱾ ᱚᱛ᱾ ᱚᱜ᱾ ᱚᱜ᱾ ᱚᱝ᱾ ᱚᱝ᱾ ᱚᱞ᱾ ᱚᱞ᱾ ᱟ᱾ ᱟ᱾ ᱟᱠ᱾ ᱟᱠ᱾ ᱟᱡ᱾ ᱟᱡ᱾ ᱟᱢ᱾ ᱟᱢ᱾ ᱟᱹᱣ᱾ ᱟᱹᱣ᱾ ᱤ᱾ ᱤ᱾ ᱤᱥ᱾ ᱤᱥ᱾ ᱤᱧ᱾ ᱤᱧ᱾ ᱤᱨ᱾ ᱤᱨ᱾ ᱛᱮᱦᱮᱧ ᱫᱚ ᱱᱤᱱᱟᱹ ᱜᱮ᱾ ᱦᱳᱭ, ᱢᱟᱪᱮᱫ ᱜᱚᱢᱠᱮ᱾ ᱛᱟᱯᱚᱨᱮ ᱡᱟᱦᱟᱸ ᱜᱮ ᱥᱟᱨᱮᱡ ᱟᱠᱟᱱ, ᱚᱱᱟ ᱫᱚ ᱦᱟᱸᱜ ᱫᱩᱥᱨᱟᱹ ᱫᱤᱱ ᱛᱮ ᱚᱱᱟ ᱦᱟᱸᱜ ᱵᱚᱱ ᱪᱮᱫ ᱟᱹᱵᱤᱱᱟ᱾ ᱦᱳᱭ᱾